ᱯᱚᱨᱚᱵᱽ ᱨᱮ, ᱟᱨ ᱱᱚᱰᱮ ᱢᱤᱫ ᱫᱤᱫᱤ ᱦᱚᱲ ᱵᱚᱱ ᱧᱟᱢ ᱠᱟᱫᱮᱭᱟ᱾ ᱟᱨ ᱱᱩᱭ ᱚᱠᱟ ᱠᱷᱚᱱᱟᱜ ᱦᱮᱡ ᱟᱠᱟᱱᱟ ᱟᱨ ᱪᱮᱫ ᱠᱚᱭ ᱟᱹᱠᱷᱨᱤᱧ ᱮᱫᱟ, ᱚᱱᱟ ᱠᱚᱵᱚᱱ ᱠᱩᱞᱤᱭᱮᱭᱟ᱾ ᱟᱨ ᱱᱮᱥ ᱯᱟᱴᱟᱵᱤᱸᱫᱟᱹ ᱦᱮᱡ ᱠᱟᱛᱮ ᱛᱤᱱᱟᱹᱜ ᱨᱟᱹᱥᱠᱟᱹ ᱠᱚ ᱵᱩᱡᱽ ᱮᱫᱟ᱾ ᱫᱤᱫᱤ, ᱟᱢᱟᱜ ᱩᱯᱨᱩᱢ? ᱟᱪᱪᱷᱟ, ᱡᱚᱦᱟᱨ ᱜᱮ᱾ ᱤᱧᱟᱹᱜ ᱩᱯᱨᱩᱢ ᱫᱚ ᱵᱚᱵᱤᱛᱟ ᱥᱚᱨᱮᱱ, ᱟᱨ ᱤᱧ ᱫᱚ ᱡᱷᱟᱲᱜᱨᱟᱢ ᱰᱤᱥᱴᱨᱤᱠᱴ ᱠᱷᱚᱱᱤᱧ ᱦᱮᱡ ᱟᱠᱟᱱᱟ, ᱟᱨ ᱥᱤᱞᱫᱟᱹ ᱫᱤᱥᱚᱢ, ᱥᱤᱞᱫᱟᱹ ᱢᱩᱞᱩᱠ, ᱟᱨ ᱟᱹᱛᱩ ᱫᱚ ᱢᱮᱫᱤᱱᱤ ᱯᱟᱨᱩᱞᱤᱭᱟᱹ᱾ ᱟᱨ ᱦᱚᱸ ᱪᱮᱫ ᱠᱚᱢ ᱟᱹᱠᱷᱨᱤᱧ ᱮᱫᱟ? ᱱᱚᱣᱟ ᱠᱚᱫᱚ ᱦᱩᱭᱩᱜ ᱠᱟᱱᱟ ᱥᱩᱠᱨᱤ ᱡᱤᱞ ᱯᱤᱴᱷᱟᱹ, ᱱᱚᱣᱟ ᱫᱚ ᱥᱩᱠᱨᱤ ᱡᱤᱞ, ᱱᱚᱣᱟ ᱫᱚ ᱵᱚᱭᱞᱟᱨ ᱡᱤᱞ, ᱟᱨ ᱱᱚᱰᱮ ᱚᱸᱰᱮ ᱞᱟᱫ ᱛᱟᱦᱮᱸ ᱞᱮᱱᱟ ᱢᱤᱫᱴᱮᱱ ᱢᱚᱴᱮ᱾ ᱞᱟᱫ ᱫᱚ ᱪᱮᱫ ᱨᱮᱱᱟᱜ ᱠᱟᱱᱟ? ᱱᱚᱣᱟ ᱫᱚ ᱥᱩᱠᱨᱤ ᱡᱤᱞ᱾ ᱥᱩᱠᱨᱤ ᱡᱤᱞ? ᱦᱮᱸ, ᱡᱷᱚᱛᱚ ᱢᱚᱥᱞᱟ ᱢᱤᱠᱥ ᱠᱟᱛᱮ ᱞᱮ ᱤᱭᱟᱹ ᱠᱟᱫᱟ ᱟᱨᱠᱤ᱾ ᱟᱨ ᱦᱚᱸᱜᱼᱚ ᱱᱤᱭᱟᱹ ᱠᱚ, ᱚᱱᱟ ᱞᱟᱫ ᱛᱤᱱᱟᱹᱜ ᱠᱟᱛᱮ ᱯᱮ ᱟᱹᱠᱷᱨᱤᱧᱟ? ᱞᱟᱫ ᱫᱚ 50 ᱴᱟᱠᱟ ᱯᱤᱥ᱾ ᱟᱨ ᱦᱚᱸᱜᱼᱚ ᱱᱤᱭᱟᱹ ᱯᱤᱴᱷᱟᱹ ᱠᱚᱫᱚ? ᱯᱤᱴᱷᱟᱹ ᱫᱚ, ᱥᱩᱠᱨᱤ ᱡᱤᱞ ᱯᱤᱴᱷᱟᱹ ᱫᱚ 50 ᱴᱟᱠᱟ ᱯᱤᱥ, ᱟᱨ ᱦᱚᱞᱟ ᱫᱚ ᱵᱚᱭᱞᱟᱨ ᱡᱤᱞ ᱫᱚ, ᱯᱳᱞᱴᱨᱤ ᱡᱤᱞ ᱟᱨᱠᱤ, ᱚᱱᱟ ᱫᱚ 60 ᱴᱟᱠᱟ ᱯᱤᱥ ᱞᱮ ᱟᱹᱠᱷᱨᱤᱧ ᱛᱟᱦᱮᱸᱫ, ᱟᱨ ᱛᱮᱦᱮᱧ ᱫᱚ 50 ᱴᱟᱠᱟ ᱯᱤᱥ ᱞᱮ ᱟᱹᱠᱷᱨᱤᱧ ᱮᱫᱟ᱾ ᱢᱟᱱᱮ ᱪᱮᱠᱟ ᱠᱤᱨᱤᱧ ᱟᱹᱠᱷᱨᱤᱧᱚᱜ ᱠᱟᱱ ᱜᱮᱭᱟ? ᱦᱮᱸ, ᱠᱤᱨᱤᱧ ᱟᱹᱠᱷᱨᱤᱧᱚᱜ ᱠᱟᱱ ᱜᱮᱭᱟ᱾ ᱟᱨ ᱱᱚᱣᱟ ᱯᱟᱴᱟᱵᱤᱸᱫᱟᱹ ᱯᱮ ᱦᱮᱡ ᱟᱠᱟᱱᱟ, ᱛᱤᱱᱟᱹᱜ ᱨᱟᱹᱥᱠᱟᱹ ᱯᱮ ᱵᱩᱡᱽ ᱮᱫᱟ? ᱟᱨ ᱢᱟᱱᱮ ᱪᱟᱞᱟᱣᱮᱱ ᱥᱮᱨᱢᱟ ᱠᱷᱚᱱᱟᱜ ᱱᱮᱥ ᱛᱤᱱᱟᱹᱜ ᱠᱚ ᱦᱚᱲ ᱠᱟᱱᱟ? ᱪᱟᱞᱟᱣᱮᱱ ᱥᱮᱨᱢᱟ ᱠᱷᱚᱱᱟᱜ, ᱪᱟᱞᱟᱣᱮᱱ ᱥᱮᱨᱢᱟ ᱫᱚ ᱮᱢᱱᱤ ᱧᱮᱧᱮᱞ ᱜᱮᱞᱮ ᱦᱮᱡ ᱞᱮᱱᱟᱞᱮ, ᱟᱨ ᱱᱮᱥ ᱫᱚ ᱱᱚᱣᱟ ᱟᱨᱠᱤ ᱫᱚᱠᱟᱱ ᱠᱚᱞᱮ ᱟᱹᱜᱩ ᱟᱠᱟᱫᱟᱞᱮ᱾ ᱟᱫᱚ ᱯᱷᱟᱥᱴ ᱴᱟᱭᱤᱢ ᱞᱮ ᱟᱹᱜᱩ ᱟᱠᱟᱫ ᱛᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ ᱡᱮ ᱠᱚ ᱦᱤᱡᱩᱜ ᱠᱟᱱᱟ ᱠᱚ, ᱦᱟᱛᱟᱣ ᱠᱚ, ᱟᱞᱮ ᱞᱮ ᱟᱹᱠᱷᱨᱤᱧ ᱮᱫᱟ, ᱡᱮᱢᱚᱱ ᱫᱤᱥᱚᱢ ᱦᱚᱲᱞᱮ ᱡᱚᱢ ᱦᱚᱪᱚ ᱫᱟᱲᱮᱭᱟᱠᱚ ᱠᱟᱱᱟ, ᱚᱱᱟᱜᱮ᱾ ᱟᱨ ᱛᱮᱦᱮᱧ ᱡᱟᱦᱟᱸᱭ ᱠᱚ ᱦᱤᱡᱩᱜᱼᱟ ᱱᱚᱰᱮ ᱯᱟᱴᱟᱵᱤᱸᱫᱟᱹ, ᱛᱟᱦᱚᱞᱮ 3 ᱱᱚᱢᱵᱚᱨ ᱥᱴᱚᱞ ᱠᱚ ᱯᱟᱸᱡᱟᱭᱟ, ᱱᱤᱭᱟᱹ ᱡᱩᱫᱤ ᱥᱛᱷᱟᱱ ᱡᱟᱦᱟᱸ ᱨᱮ ᱢᱮᱱᱟᱜᱼᱟ, ᱚᱱᱟ ᱠᱷᱚᱱᱟᱜ ᱚᱠᱟ ᱥᱟᱭᱤᱰ ᱨᱮ ᱧᱩᱨᱩᱜ ᱠᱟᱱᱟ? ᱱᱚᱣᱟᱴᱟᱜ ᱤᱭᱟᱹ ᱫᱚ ᱥᱴᱚᱞ ᱫᱚ? ᱦᱮᱸ, ᱥᱴᱚᱞ ᱫᱚ ᱟᱯᱮ? ᱱᱚᱣᱟ ᱫᱚ ᱩᱛᱛᱚᱨ ᱥᱮᱫ᱾ ᱩᱛᱛᱚᱨ ᱥᱮᱫ ᱧᱩᱨᱩᱜ ᱠᱟᱱᱟ᱾ ᱦᱮᱸ᱾ ᱢᱟᱱᱮ ᱡᱟᱦᱟᱸ ᱥᱮᱫ ᱡᱟᱹᱱᱤᱡ ᱠᱷᱟᱱ ᱩᱛᱛᱚᱨ ᱥᱮᱫ, ᱦᱮᱸ, ᱦᱮᱸ, ᱦᱳᱭ, ᱚᱱᱛᱮ ᱫᱚ ᱩᱛᱛᱚᱨ ᱜᱮᱞᱮ, ᱱᱤᱛᱚᱜ ᱞᱤᱧ ᱟᱨᱠᱤ ᱵᱩᱡᱷᱟᱹᱣ ᱮᱫᱟ ᱩᱛᱛᱚᱨ ᱜᱮ, ᱦᱳᱭ᱾ ᱴᱷᱤᱠ, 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 ᱴᱷᱤᱠ᱾ ᱛᱚ ᱢᱟᱱᱮ, ᱡᱚᱦᱟᱨ ᱜᱮ᱾ ᱦᱮᱸ᱾ ᱛᱚᱵᱮ ᱫᱚ ᱚᱱᱮ ᱩᱱᱠᱩᱭᱟᱜ ᱯᱤᱴᱷᱟᱹ ᱯᱤᱴᱷᱟᱹᱢ ᱢᱮᱱᱟ, ᱟᱫᱚ ᱯᱤᱴᱷᱟᱹ ᱵᱟᱠᱚ ᱧᱮᱞ ᱮᱫᱟ᱾ ᱟᱨ ᱱᱚᱣᱟ ᱡᱟᱦᱟᱸ ᱥᱴᱚᱞ ᱯᱮ ᱧᱮᱞ ᱮᱫᱟ, ᱱᱚᱣᱟ ᱠᱚᱫᱚ ᱮᱠᱷᱮᱱ ᱢᱟᱱᱮ ᱡᱤᱞ ᱯᱤᱴᱷᱟᱹ ᱥᱮ ᱯᱟᱛᱲᱟ ᱯᱤᱴᱷᱟᱹ ᱨᱮᱱᱟᱜ ᱮᱠᱫᱚᱢ ᱢᱟᱱᱮ ᱡᱚᱛᱚ ᱥᱴᱚᱞ ᱠᱟᱱᱟ ᱱᱚᱣᱟ ᱠᱚᱫᱚ᱾ ᱟᱨ ᱱᱚᱣᱟ ᱯᱟᱦᱴᱟ ᱯᱮ ᱧᱮᱞ ᱫᱟᱲᱮᱭᱟᱜ ᱠᱟᱱᱟ, ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱟᱵᱚᱨᱮᱱ ᱦᱚᱲ ᱦᱚᱯᱚᱱ ᱠᱚ ᱱᱚᱰᱮ ᱯᱤᱠᱱᱤᱠ ᱞᱮᱠᱟ ᱠᱚ ᱢᱟᱱᱟᱣ ᱮᱫᱟ᱾ ᱱᱚᱰᱮ ᱜᱮ ᱫᱟᱠᱟ ᱩᱛᱩ᱾ 50᱾ 40-50᱾ ᱪᱮᱫ ᱨᱮᱱᱟᱜ ᱡᱚᱱᱚᱜ ᱠᱟᱱᱟ ᱱᱤᱭᱟᱹ ᱫᱚ? ᱦᱮᱸ? ᱠᱷᱟᱲᱟᱝ᱾ ᱠᱷᱟᱲᱟᱝ ᱨᱮᱱᱟᱜ᱾ ᱠᱷᱟᱲᱟᱝ ᱨᱮᱱᱟᱜ ᱡᱚᱱᱚᱜ 40 ᱴᱟᱠᱟ, 50 ᱴᱟᱠᱟ ᱛᱮ ᱟᱹᱠᱷᱨᱤᱧᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱪᱤᱠᱟ ᱠᱤᱨᱤᱧ ᱟᱹᱠᱷᱨᱤᱧ ᱪᱤᱠᱟ ᱦᱩᱭᱩᱜ ᱠᱟᱱᱟ? ᱟᱪᱪᱷᱟ, ᱟᱪᱪᱷᱟ᱾ ᱵᱷᱤᱲ ᱢᱟ ᱜᱚᱢᱠᱮ ᱵᱷᱟᱜᱮ ᱜᱮ ᱧᱮᱞᱚᱜ ᱠᱟᱱᱟ᱾ ᱦᱮᱸ᱾ ᱟᱪᱪᱷᱟ, ᱟᱪᱪᱷᱟ᱾ ᱚᱱᱟ ᱢᱳᱵᱟᱭᱤᱞ ᱱᱤᱡᱮᱨᱮᱱ ᱠᱤᱨᱤᱧ ᱫᱟ᱾ ᱱᱚᱣᱟ ᱟᱸᱜᱤᱵᱷᱟᱨ ᱫᱚ ᱦᱟᱛᱟᱣ 500 ᱱᱤᱭᱟᱹ ᱜᱮ᱾ 500᱾ ᱡᱚᱲᱟ ᱨᱮ ᱥᱮ ᱢᱤᱫᱴᱟᱝ ᱨᱮ? ᱢᱤᱫᱴᱟᱝ ᱨᱮ, ᱢᱤᱫᱴᱟᱝ ᱨᱮ᱾ ᱢᱤᱫᱴᱟᱝ ᱨᱮ᱾ ᱢᱤᱫᱴᱟᱝ ᱨᱮ᱾ ᱟᱨ ᱵᱟᱱᱟᱢ ᱠᱚᱫᱚ, ᱚᱱᱟ ᱠᱚᱫᱚ 1500, ᱚᱱᱟ ᱠᱚᱫᱚ ᱦᱟᱱᱮ ᱦᱩᱭᱩᱜ ᱠᱟᱱᱟ, ᱠᱚᱫᱚ ᱚᱱᱟ ᱫᱚ 600᱾ ᱴᱷᱤᱠ᱾ ᱟᱨ ᱦᱚᱸᱜᱼᱚᱭ ᱡᱟᱦᱟᱸ ᱱᱤᱭᱟᱹ ᱫᱚᱠᱟᱱ ᱨᱮᱯᱮ ᱧᱮᱞ ᱠᱮᱫᱟ, ᱦᱚᱸᱜᱼᱚᱭ ᱥᱟᱲᱯᱟ ᱠᱚ, ᱱᱤᱭᱟᱹ ᱠᱚ ᱛᱤᱱᱟᱹᱜ ᱫᱟᱢᱮᱢ ᱞᱟᱹᱭ ᱠᱮᱫᱟ? 500᱾ 500 ᱠᱟᱛᱮ, ᱦᱮᱸ? 500 ᱠᱟᱛᱮ ᱦᱚᱸᱜᱼᱚᱭ ᱱᱤᱭᱟᱹ ᱠᱚ ᱟᱹᱠᱷᱨᱤᱧ ᱮᱫᱟ᱾ ᱛᱚ ᱡᱟᱦᱟᱸᱭ ᱠᱚᱯᱮ ᱦᱤᱡᱩᱜᱼᱟ ᱯᱟᱴᱟᱵᱤᱸᱫᱟᱹ, ᱦᱚᱸᱜᱼᱚᱭ ᱱᱤᱭᱟᱹ ᱥᱴᱚᱞ ᱫᱚ ᱦᱩᱭᱩᱜ ᱠᱟᱱᱟ, ᱚᱠᱟ ᱥᱮᱫ ᱨᱮ ᱧᱩᱨᱩᱜ ᱠᱟᱱᱟ? ᱩᱛᱛᱚᱨ, ᱩᱛᱛᱚᱨ᱾ ᱩᱛᱛᱚᱨ ᱥᱮᱫ ᱠᱷᱚᱱᱟᱜ? ᱩᱛᱛᱚᱨ, ᱩᱛᱛᱚᱨ ᱯᱟᱦᱴᱟ᱾ ᱩᱛᱛᱚᱨ ᱱᱟᱠᱷᱟ ᱨᱮ ᱧᱩᱨᱩᱜ ᱠᱟᱱᱟ᱾